ᱜᱟᱛᱮ ᱠᱚ, ᱟᱵᱚ ᱥᱟᱱᱟᱢ ᱠᱚ ᱯᱩᱡᱟ ᱥᱚᱨᱮᱱ ᱫᱚᱵᱚᱱ ᱧᱮᱞ ᱠᱟᱫᱮ ᱜᱮᱭᱟ, ᱢᱮᱱᱠᱷᱟᱱ ᱩᱱᱤ ᱵᱟᱵᱚᱫ ᱛᱮ ᱱᱚᱣᱟ ᱠᱚ ᱢᱚᱬᱮ ᱜᱚᱴᱮᱡ ᱠᱟᱛᱷᱟ ᱯᱟᱥᱮᱡ ᱵᱟᱵᱚᱱ ᱵᱟᱰᱟᱭᱟ, ᱚᱠᱟ ᱵᱚᱱ ᱵᱟᱰᱟᱭ ᱞᱮᱠᱷᱟᱱ ᱟᱹᱰᱤ ᱦᱟᱦᱟᱲᱟ ᱵᱚᱱ ᱟᱹᱭᱠᱟᱹᱣᱟ᱾ ᱡᱩᱫᱤ ᱵᱟᱰᱟᱭ ᱥᱟᱱᱟᱭᱮᱫ ᱯᱮᱭᱟ ᱩᱱᱤ ᱵᱟᱵᱚᱫ ᱛᱮ ᱱᱚᱣᱟ ᱠᱚ ᱢᱚᱬᱮ ᱜᱚᱴᱮᱡ ᱠᱟᱛᱷᱟ, ᱛᱚᱵᱮ ᱧᱮᱞ ᱛᱟᱵᱚᱱ ᱯᱮ ᱱᱤᱭᱟᱹ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ᱾ ᱛᱚᱵᱮ ᱡᱟᱹᱥᱛᱤ ᱵᱟᱝ ᱵᱤᱞᱚᱢ ᱠᱟᱛᱮ ᱫᱮᱞᱟ ᱱᱤᱭᱟᱹ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱱᱩᱭ ᱟᱹᱛᱩ ᱫᱤᱥᱚᱢ ᱫᱚ ᱦᱩᱭᱩᱜ ᱠᱟᱱᱟ ᱡᱷᱟᱲᱠᱷᱚᱸᱰ ᱨᱮᱱᱟᱜ ᱯᱟᱹᱠᱩᱲ ᱡᱮᱞᱟ ᱨᱮᱱᱟᱜ ᱜᱚᱠᱩᱞᱯᱩᱨ ᱟᱹᱛᱩ᱾ ᱜᱟᱛᱮ ᱠᱚ, ᱯᱩᱡᱟ ᱥᱚᱨᱮᱱᱟᱜ ᱡᱟᱱᱟᱢ ᱫᱚ 17 ᱥᱮᱯᱴᱮᱢᱵᱚᱨ 2005 ᱤᱥᱣᱤ ᱨᱮ ᱦᱩᱭ ᱞᱮᱱᱟ ᱢᱤᱫᱴᱮᱱ ᱦᱩᱰᱤᱧ ᱢᱟᱪᱷᱟ ᱜᱷᱟᱨᱚᱸᱡᱽ ᱨᱮ᱾ ᱱᱩᱠᱩ ᱜᱷᱟᱨᱚᱸᱡᱽ ᱨᱮᱫᱚ ᱢᱚᱴᱷᱮ ᱯᱩᱱ ᱦᱚᱲ ᱢᱮᱱᱟᱜ ᱠᱚᱣᱟ᱾ ᱱᱩᱠᱩ ᱫᱚ ᱢᱤᱫᱴᱮᱱ ᱦᱩᱰᱤᱧ ᱢᱟᱪᱷᱟ ᱥᱩᱞᱩᱠ ᱜᱷᱟᱨᱚᱸᱡᱽ ᱠᱟᱱ ᱛᱟᱠᱚᱣᱟ ᱟᱨ ᱱᱚᱣᱟ ᱜᱷᱟᱨᱚᱸᱡᱽ ᱨᱮᱜᱮ ᱡᱟᱱᱟᱢ ᱞᱮᱱᱟ ᱯᱩᱡᱟ ᱥᱚᱨᱮᱱ᱾ ᱟᱨ ᱵᱟᱰᱟᱭ ᱡᱚᱝ ᱞᱟᱹᱜᱤᱫ ᱱᱚᱣᱟ ᱦᱚᱸᱧ ᱞᱟᱹᱭ ᱯᱮᱭᱟ ᱡᱮ ᱱᱩᱭᱟᱜ ᱵᱟᱦᱱᱟ ᱧᱩᱛᱩᱢ, ᱚᱠᱟ ᱫᱚᱵᱚᱱ ᱢᱮᱛᱟᱜ ᱠᱟᱱ ᱱᱤᱠ ᱱᱮᱢ, ᱚᱱᱟ ᱫᱚ ᱦᱩᱭᱩᱜ ᱠᱟᱱ ᱛᱟᱭᱟ ᱵᱷᱩᱪᱠᱤ᱾ ᱟᱨ ᱱᱩᱭ ᱫᱚ ᱱᱚᱣᱟ ᱧᱩᱛᱩᱢ ᱛᱮᱦᱚᱸ ᱠᱚ ᱵᱟᱲᱟᱭ ᱟᱠᱟᱫᱮᱭᱟ᱾ ᱢᱮᱱᱠᱷᱟᱱ ᱚᱠᱚᱭ ᱵᱟᱲᱟᱭ ᱠᱟᱱ ᱛᱟᱦᱮᱱᱟ ᱡᱮ ᱱᱩᱭ ᱵᱷᱩᱪᱠᱤ ᱜᱮ ᱞᱟᱹᱴᱩ ᱠᱟᱛᱮ ᱢᱤᱫ ᱫᱤᱱ ᱜᱚᱴᱟ ᱡᱷᱟᱲᱠᱷᱚᱸᱰ ᱥᱟᱶ ᱥᱟᱶᱛᱮ ᱯᱩᱨᱟᱹ ᱟᱥᱟᱢ, ᱵᱟᱝᱜᱟᱞ, ᱵᱤᱦᱟᱨ ᱟᱨ ᱩᱲᱤᱥᱥᱟ ᱯᱩᱨᱟᱹᱭ ᱫᱩᱞ ᱫᱩᱞᱟᱹᱣ ᱜᱚᱫ ᱠᱟᱜᱼᱟ᱾ ᱦᱮᱸ ᱜᱟᱛᱮ ᱠᱚ, ᱱᱩᱭᱟᱜ ᱡᱤᱭᱚᱱ ᱨᱮᱱᱟᱜ ᱡᱟᱨᱱᱤ ᱫᱚ ᱥᱴᱟᱨᱴ ᱮᱱᱟ ᱩᱱᱨᱮ, ᱛᱤᱱᱨᱮ ᱱᱩᱭ ᱮᱞᱵᱟᱢ ᱫᱩᱱᱤᱭᱟᱹ ᱨᱮ ᱯᱷᱮᱰ ᱮᱱᱟ᱾ ᱠᱟᱹᱴᱤᱡ ᱠᱷᱚᱱ ᱜᱮ ᱜᱟᱛᱮ ᱠᱚ ᱱᱩᱭ ᱫᱚ ᱯᱟᱲᱦᱟᱜ ᱥᱟᱶ ᱥᱟᱶᱛᱮ ᱮᱱᱮᱡ ᱥᱮᱨᱮᱧ ᱨᱮᱦᱚᱸ ᱠᱷᱟᱹᱴ ᱢᱚᱱᱮ ᱞᱟᱜᱟᱜ ᱠᱟᱱ ᱛᱟᱦᱮᱸ ᱠᱟᱱᱟ᱾ ᱵᱟᱰᱟᱭ ᱡᱚᱝ ᱞᱟᱹᱜᱤᱫ ᱱᱚᱣᱟ ᱦᱚᱸᱧ ᱞᱟᱹᱭ ᱯᱮᱭᱟ, ᱱᱩᱭ ᱫᱚ ᱟᱭᱟᱜ ᱯᱟᱲᱦᱟᱭ ᱯᱟᱹᱠᱩᱲ ᱨᱮᱱᱟᱜ ᱡᱤᱛ ᱟᱹᱛᱩ ᱠᱷᱚᱱᱮ ᱯᱩᱨᱟᱹᱣ ᱠᱟᱫᱟ᱾ ᱱᱚᱰᱮ ᱠᱷᱚᱱ ᱜᱮ ᱱᱩᱭ ᱫᱚ ᱟᱭᱟᱜ ᱢᱮᱴᱨᱤᱠ ᱮ ᱚᱞ ᱠᱟᱫᱟ᱾ ᱥᱮᱨᱮᱧ ᱟᱸᱡᱚᱢ ᱮᱱᱟ ᱡᱷᱚᱢᱚᱨ ᱡᱷᱚᱢᱚᱨ ᱡᱷᱟᱢ ᱡᱷᱟᱢ, ᱢᱚᱱ ᱫᱚ ᱪᱟᱞᱟᱣᱮᱱ ᱛᱤᱧ ᱜᱟᱛᱮ ᱟᱢ ᱨᱮ᱾ ᱱᱤᱭᱟᱹ ᱵᱷᱤᱰᱤᱭᱳ ᱯᱟᱥᱮᱡ ᱟᱯᱮ ᱥᱟᱱᱟᱢ ᱦᱚᱲ ᱯᱮ ᱧᱮᱞ ᱠᱟᱜ ᱜᱮᱭᱟ᱾ ᱱᱤᱭᱟᱹ ᱵᱷᱤᱰᱤᱭᱳ ᱜᱮ ᱱᱩᱭᱟᱜ ᱫᱚ ᱯᱟᱹᱦᱤᱞᱟᱜ ᱵᱷᱤᱰᱤᱭᱳ ᱠᱟᱱᱟ᱾ ᱟᱨ ᱱᱤᱭᱟᱹ ᱵᱷᱤᱰᱤᱭᱳ ᱠᱮ ᱵᱟᱫ ᱱᱩᱭ ᱫᱚ ᱟᱹᱰᱤ ᱠᱟᱡᱟᱠ ᱮ ᱯᱨᱚᱥᱤᱫᱷ ᱮᱱᱟ, ᱠᱷᱟᱹᱴ ᱮ ᱯᱨᱚᱥᱤᱫᱷ ᱮᱱᱟ, ᱢᱚᱛᱞᱚᱵ ᱢᱚᱡᱽ ᱢᱚᱡᱽ ᱰᱟᱭᱨᱮᱠᱴᱚᱨ ᱟᱠᱚᱣᱟᱜ ᱮᱞᱵᱟᱢ ᱨᱮ ᱥᱩᱴᱤᱝ ᱞᱟᱹᱜᱤᱫ ᱠᱚ ᱦᱟᱛᱟᱣ ᱠᱮᱫᱮᱭᱟ᱾ ᱟᱨ ᱩᱱ ᱠᱷᱚᱱ ᱜᱮ ᱱᱩᱭᱟᱜ ᱯᱮᱦᱪᱟᱱ ᱜᱚᱴᱟ ᱫᱩᱱᱤᱭᱟᱹ ᱪᱷᱟᱯᱟᱭᱮᱱ ᱛᱟᱭᱟ᱾ ᱟᱨ ᱩᱱ ᱠᱷᱚᱱ ᱜᱮ ᱱᱩᱭᱟᱜ ᱯᱮᱦᱪᱟᱱ ᱜᱚᱴᱟ ᱪᱷᱟᱯᱟᱭᱮᱱᱟ᱾ ᱛᱚᱵᱮ ᱜᱟᱛᱮ ᱠᱚ, ᱟᱯᱮ ᱥᱟᱱᱟᱢ ᱦᱚᱲ ᱯᱮ ᱵᱟᱰᱟᱭ ᱜᱮᱭᱟ ᱡᱮ ᱯᱩᱡᱟ ᱥᱚᱨᱮᱱ ᱫᱚ ᱢᱤᱫᱴᱮᱱ ᱟᱹᱰᱤ ᱢᱚᱡᱽ ᱮᱠᱴᱨᱮᱥ ᱥᱟᱶ ᱥᱟᱶᱛᱮ ᱟᱹᱰᱤ ᱢᱚᱡᱽ ᱰᱟᱱᱥᱟᱨ ᱦᱚᱸ ᱠᱟᱱᱟᱭ᱾ ᱱᱩᱭᱟᱜ ᱰᱟᱱᱥ ᱥᱴᱮᱯ ᱦᱚᱸ ᱟᱹᱰᱤ ᱠᱷᱟᱛᱟᱨᱱᱟᱠ ᱜᱮᱛᱟᱭᱟ᱾ ᱢᱚᱡᱽ ᱢᱚᱡᱽ ᱰᱟᱱᱥ ᱣᱟᱞᱟ ᱵᱷᱤᱰᱤᱭᱳ ᱨᱮ ᱱᱩᱭ ᱠᱟᱹᱢᱤ ᱠᱟᱫᱟ᱾ ᱟᱨ ᱱᱩᱭ ᱫᱚ ᱦᱟᱢᱮᱥᱟ ᱵᱤᱥᱮᱥ ᱠᱟᱨ ᱮᱡᱮ ᱥᱟᱞᱟᱜ ᱰᱟᱱᱥ ᱨᱮᱵᱚᱱ ᱧᱮᱞ ᱠᱟᱫᱮᱭᱟ᱾ ᱜᱟᱛᱮ ᱠᱚ, ᱵᱟᱰᱟᱭ ᱡᱚᱝ ᱞᱟᱹᱜᱤᱫ ᱱᱚᱣᱟ ᱦᱚᱸᱧ ᱞᱟᱹᱭ ᱯᱮᱭᱟ, ᱱᱩᱭ ᱫᱚ ᱮᱠᱮᱱ ᱥᱟᱱᱛᱷᱟᱞᱤ ᱥᱩᱢᱩᱝ ᱫᱚ ᱵᱟᱝ, ᱱᱩᱭ ᱫᱚ ᱥᱟᱱᱛᱷᱟᱞᱤ ᱥᱟᱶ ᱥᱟᱶᱛᱮ ᱮᱴᱟᱜ ᱞᱮᱝᱜᱩᱭᱮᱡᱽ ᱨᱮᱱᱟᱜ ᱢᱤᱭᱩᱡᱤᱠ ᱮᱞᱵᱟᱢ ᱵᱷᱤᱰᱤᱭᱳ ᱨᱮᱦᱚᱸᱭ ᱠᱟᱹᱢᱤ ᱟᱠᱟᱫᱟ᱾ ᱡᱮᱥᱮ ᱵᱚᱱ ᱢᱮᱱ ᱠᱮᱭᱟ ᱵᱮᱝᱜᱚᱞᱤ, ᱵᱷᱳᱡᱽᱯᱩᱨᱤ, ᱱᱟᱜᱽᱯᱩᱨᱤ, ᱠᱷᱚᱨᱴᱷᱟ, ᱟᱨᱦᱚᱸ ᱮᱢᱟᱱ ᱛᱮᱭᱟᱜ ᱟᱭᱢᱟ ᱞᱮᱠᱟᱱᱟᱜ ᱢᱤᱭᱩᱡᱤᱠ ᱵᱷᱤᱰᱤᱭᱳ ᱨᱮ ᱱᱩᱭ ᱠᱟᱹᱢᱤ ᱪᱩᱠᱟᱹᱣ ᱟᱠᱟᱫᱟ᱾ ᱜᱟᱛᱮ ᱠᱚ, ᱯᱩᱡᱟ ᱥᱚᱨᱮᱱ ᱫᱚ ᱴᱨᱟᱵᱷᱮᱞᱤᱝ ᱠᱷᱟᱹᱴ ᱮ ᱠᱩᱥᱤᱭᱟᱜᱼᱟ ᱟᱨ ᱚᱱᱟ ᱥᱟᱶ ᱥᱟᱶᱛᱮ ᱠᱩᱥᱤᱭᱟᱜᱼᱟ ᱡᱚᱡᱚᱢ ᱡᱤᱱᱤᱥ ᱡᱚᱢ᱾ ᱱᱩᱭ ᱫᱚ ᱜᱟᱛᱮ ᱠᱚ ᱡᱟᱦᱟᱱᱟᱜ ᱯᱷᱩᱴᱵᱚᱞ ᱴᱩᱨᱱᱟᱢᱮᱱᱴ ᱠᱚᱨᱮ ᱡᱩᱫᱤ ᱱᱮᱣᱛᱟᱭ ᱧᱟᱢ ᱞᱮᱠᱷᱟᱡ, ᱚᱸᱰᱮ ᱪᱟᱞᱟᱣ ᱠᱟᱛᱮ ᱟᱡᱨᱮᱱ ᱯᱷᱮᱱ ᱥᱟᱞᱟᱜ ᱰᱟᱣᱩᱱ ᱴᱩ ᱟᱨᱛᱷ ᱧᱟᱯᱟᱢᱚᱜ ᱠᱟᱱᱟ᱾ ᱱᱩᱭᱟᱜ ᱢᱚᱱᱮᱨᱮ ᱡᱟᱦᱟᱸᱭ ᱥᱟᱞᱟᱜ ᱵᱷᱮᱫᱽ ᱵᱷᱟᱣ ᱨᱮᱱᱟᱜ ᱵᱷᱟᱣᱱᱟ ᱜᱮ ᱵᱟᱹᱱᱩᱜᱼᱟ᱾ ᱱᱩᱭ ᱫᱚ ᱟᱡᱨᱮᱱ ᱯᱷᱮᱱ ᱥᱟᱞᱟᱜ ᱯᱩᱨᱟᱹ ᱯᱩᱨᱟᱹ ᱢᱚᱱᱮᱛᱮ ᱧᱟᱯᱟᱢᱮᱫ ᱠᱟᱱᱟ, ᱯᱩᱨᱟᱹ ᱥᱮᱞᱯᱷᱤ ᱦᱚᱸᱭ ᱮᱢᱟ ᱠᱚ ᱠᱟᱱᱟ, ᱥᱮ ᱡᱟᱦᱟᱱᱟᱜ ᱜᱮ ᱱᱩᱭ ᱱᱚᱨᱢᱟᱞ ᱜᱮ ᱧᱟᱯᱟᱢᱚᱜ ᱠᱟᱱᱟ᱾ ᱱᱩᱭ ᱫᱚ ᱟᱡᱨᱮᱱ ᱥᱟᱱᱟᱢ ᱯᱷᱨᱮᱱᱰ ᱠᱚ ᱟᱹᱰᱤ ᱢᱚᱡᱽ ᱮ ᱨᱮᱥᱯᱮᱠᱴ ᱮᱫ ᱠᱚᱣᱟ, ᱡᱟᱦᱟᱸᱭ ᱮᱴᱟᱜ ᱦᱚᱲ ᱞᱮᱠᱟ ᱚᱱᱠᱟᱱ ᱯᱷᱩᱴᱟᱹᱱᱤ ᱥᱮ ᱚᱱᱠᱟᱱ ᱵᱷᱮᱫᱽ ᱵᱷᱟᱣ ᱪᱚᱞᱚᱱ ᱵᱟᱹᱱᱩᱜ ᱛᱟᱭᱟ᱾ ᱚᱱᱟ ᱤᱭᱟᱹᱛᱮ ᱱᱩᱭ ᱥᱟᱱᱟᱢ ᱦᱚᱲᱟᱜ ᱫᱩᱞᱟᱹᱲ ᱟᱹᱰᱤ ᱠᱟᱡᱟᱠ ᱮ ᱧᱟᱢ ᱮᱫᱟ᱾ ᱚᱱᱟ ᱤᱭᱟᱹᱛᱮ ᱯᱩᱡᱟ ᱥᱚᱨᱮᱱ ᱫᱚ ᱯᱷᱮᱱᱟᱜ ᱥᱟᱯᱳᱨᱴ ᱦᱚᱸ ᱟᱹᱰᱤ ᱠᱟᱡᱟᱠ ᱮ ᱧᱟᱢ ᱮᱫᱟ᱾ ᱱᱤᱛᱚᱜ ᱫᱚᱵᱚᱱ ᱵᱟᱰᱟᱭᱟ ᱱᱩᱭᱟᱜ ᱯᱟᱨᱥᱚᱱᱟᱞ ᱨᱤᱞᱮᱥᱚᱱᱥᱤᱯ ᱵᱟᱵᱚᱫ ᱛᱮ᱾ ᱛᱚᱵᱮ ᱟᱸᱡᱚᱢ ᱛᱟᱵᱚᱱ ᱯᱮ, ᱯᱩᱡᱟ ᱥᱚᱨᱮᱱ ᱫᱚ ᱱᱤᱛ ᱦᱟᱹᱵᱤᱡ ᱛᱮ ᱟᱭᱟᱜ ᱯᱟᱨᱥᱚᱱᱟᱞ ᱨᱤᱞᱮᱥᱚᱱᱥᱤᱯ ᱵᱟᱵᱚᱫ ᱛᱮ ᱥᱳᱥᱟᱞ ᱢᱤᱰᱤᱭᱟ ᱨᱮ ᱪᱮᱫ ᱦᱚᱸ ᱵᱟᱭ ᱞᱟᱹᱭ ᱠᱟᱫᱟ᱾ ᱥᱳᱥᱟᱞ ᱢᱤᱰᱤᱭᱟ ᱨᱮ ᱪᱮᱫ ᱦᱚᱸ ᱵᱟᱭ ᱞᱟᱹᱭ ᱠᱟᱫᱟ ᱟᱭᱟᱜ ᱯᱟᱨᱥᱚᱱᱟᱞ ᱨᱤᱞᱮᱥᱚᱱᱥᱤᱯ ᱵᱟᱵᱚᱫ ᱛᱮ᱾ ᱢᱮᱱᱠᱷᱟᱱ ᱦᱮᱸ, ᱱᱩᱭ ᱫᱚ ᱟᱹᱰᱤ ᱡᱟᱹᱥᱛᱤ ᱮᱡᱮ ᱥᱟᱞᱟᱜ ᱵᱚᱱ ᱧᱮᱞ ᱛᱤᱭᱟᱹᱜ ᱠᱟᱫᱮᱭᱟ ᱥᱟᱱᱟᱢ ᱡᱟᱭᱜᱟ ᱨᱮ᱾ ᱢᱮᱱᱠᱷᱟᱱ ᱱᱩᱭ ᱫᱚᱭ ᱢᱮᱱᱫᱟ ᱡᱮ ᱮᱡᱮ ᱫᱚ ᱱᱩᱭ ᱨᱮᱱ ᱢᱤᱫᱴᱮᱱ ᱵᱮᱥᱴ ᱯᱷᱨᱮᱱᱰ ᱠᱟᱱᱟᱭ᱾ ᱥᱟᱹᱨᱤᱜᱮ ᱜᱟᱛᱮ ᱠᱚ, ᱮᱡᱮ ᱫᱚ ᱱᱩᱭ ᱨᱮᱱ ᱵᱮᱥᱴ ᱯᱷᱨᱮᱱᱰ ᱠᱟᱱᱟᱭ᱾ ᱟᱨ ᱱᱩᱭ ᱥᱟᱞᱟᱜ ᱜᱮ ᱟᱹᱰᱤ ᱟᱭᱢᱟ ᱰᱷᱮᱨ ᱥᱟᱱᱛᱟᱞᱤ ᱵᱷᱤᱰᱤᱭᱳ ᱢᱮᱱᱟᱜ ᱛᱟᱭᱟ, ᱟᱹᱰᱤ ᱟᱭᱢᱟ ᱰᱷᱮᱨ ᱱᱩᱭ ᱥᱟᱞᱟᱜ ᱥᱟᱱᱛᱟᱞᱤ ᱵᱷᱤᱰᱤᱭᱳ ᱢᱮᱱᱟᱜ ᱛᱟᱭᱟ᱾ ᱞᱟᱜᱽᱵᱷᱟᱜᱽ 50% ᱠᱷᱚᱱ ᱡᱟᱹᱥᱛᱤ ᱫᱚ ᱮᱡᱮ ᱥᱟᱞᱟᱜ ᱜᱮ ᱱᱩᱭᱟᱜ ᱥᱟᱱᱛᱟᱞᱤ ᱮᱞᱵᱟᱢ ᱵᱷᱤᱰᱤᱭᱳ ᱫᱚ ᱢᱮᱱᱟᱜ ᱛᱟᱭᱟ᱾ ᱛᱚᱵᱮ ᱱᱤᱛᱚᱜ ᱫᱚᱧ ᱞᱟᱹᱭ ᱟᱵᱚᱱᱟ ᱩᱱᱤᱭᱟᱜ ᱤᱭᱩᱴᱩᱵᱽ ᱪᱮᱱᱮᱞ ᱵᱟᱵᱚᱫ ᱛᱮ᱾ ᱜᱟᱛᱮ ᱠᱚ, ᱯᱩᱡᱟ ᱥᱚᱨᱮᱱ ᱫᱚ ᱢᱤᱫᱴᱮᱱ ᱤᱭᱩᱴᱩᱵᱟᱨ ᱦᱚᱸ ᱠᱟᱱᱟᱭ, ᱢᱚᱛᱞᱚᱵ ᱩᱱᱤᱭᱟᱜ ᱦᱚᱸ ᱢᱤᱫᱴᱮᱱ ᱤᱭᱩᱴᱩᱵᱽ ᱪᱮᱱᱮᱞ ᱦᱚᱸ ᱢᱮᱱᱟᱜ ᱛᱟᱭᱟ᱾ ᱟᱨ ᱚᱱᱟ ᱤᱭᱩᱴᱩᱵᱽ ᱪᱮᱱᱮᱞ ᱨᱮᱱᱟᱜ ᱧᱩᱛᱩᱢ ᱫᱚ ᱦᱩᱭᱩᱜ ᱠᱟᱱ ᱛᱟᱭᱟ ᱯᱩᱡᱟ ᱥᱚᱨᱮᱱ ᱚᱯᱷᱤᱥᱤᱭᱟᱞ᱾ ᱩᱱᱤᱭᱟᱜ ᱤᱭᱩᱴᱩᱵᱽ ᱪᱮᱱᱮᱞ ᱢᱮᱱᱟᱜ ᱛᱟᱭᱟ ᱟᱨ ᱩᱱᱤᱭᱟᱜ ᱤᱭᱩᱴᱩᱵᱽ ᱪᱮᱱᱮᱞ ᱫᱚ ᱦᱩᱭᱩᱜ ᱠᱟᱱᱟ ᱱᱚᱜᱼᱚᱭ ᱱᱤᱭᱟᱹ ᱠᱟᱱᱟ ᱱᱩᱭᱟᱜ ᱤᱭᱩᱴᱩᱵᱽ ᱪᱮᱱᱮᱞ᱾ ᱟᱨ ᱩᱱᱤ ᱫᱚ ᱤᱱᱥᱴᱟᱜᱨᱟᱢ ᱨᱮᱦᱚᱸ it's ᱯᱩᱡᱟ ᱥᱚᱨᱮᱱ ᱧᱩᱛᱩᱢ ᱛᱮᱵᱚᱱ ᱧᱟᱢ ᱫᱟᱲᱮᱣᱟᱭᱟ ᱟᱨ ᱩᱱᱤᱭᱟᱜ ᱥᱠᱨᱤᱱᱥᱚᱴ ᱵᱚᱱ ᱧᱮᱞ ᱫᱟᱲᱮᱭᱟᱜ ᱠᱟᱱᱟ ᱱᱚᱜᱼᱚᱭ᱾ ᱛᱚᱵᱮ ᱜᱟᱛᱮ ᱠᱚ, ᱯᱩᱡᱟ ᱥᱚᱨᱮᱱ ᱵᱟᱵᱚᱫ ᱨᱮ ᱟᱹᱰᱤ ᱟᱭᱢᱟ ᱠᱟᱛᱷᱟ ᱯᱮ ᱵᱟᱰᱟᱭ ᱠᱮᱫᱟ᱾ ᱡᱩᱫᱤ ᱱᱤᱭᱟᱹ ᱯᱮ ᱠᱩᱥᱤ ᱟᱠᱟᱫᱟ ᱛᱚᱵᱮ ᱱᱤᱭᱟᱹ ᱵᱷᱤᱰᱤᱭᱳ ᱞᱟᱭᱤᱠ ᱯᱮ, ᱠᱚᱢᱮᱱᱴ ᱯᱮ᱾ ᱜᱟᱛᱮ ᱠᱚ, ᱡᱩᱫᱤ ᱯᱩᱡᱟ ᱥᱚᱨᱮᱱᱟᱜ ᱯᱟᱨᱥᱚᱱᱟᱞ ᱨᱤᱞᱮᱥᱚᱱᱥᱤᱯ ᱵᱟᱵᱚᱫ ᱛᱮ ᱡᱟᱦᱟᱸᱭ ᱯᱮ ᱵᱟᱰᱟᱭᱟ ᱛᱚᱵᱮ ᱠᱚᱢᱮᱱᱴ ᱵᱚᱠᱥ ᱠᱷᱩᱞᱟᱹ ᱜᱮᱭᱟ, ᱳᱯᱮᱱ ᱯᱮ ᱠᱚᱢᱮᱱᱴ ᱫᱟᱲᱮᱭᱟᱜᱼᱟ᱾ ᱡᱮᱢᱚᱱ ᱱᱮᱠᱥᱴ ᱵᱷᱤᱰᱤᱭᱳ ᱱᱩᱭ ᱨᱮᱱ ᱵᱚᱭᱯᱷᱨᱮᱱᱰ ᱵᱟᱵᱚᱫ ᱛᱮᱵᱚᱱ ᱟᱹᱜᱩ ᱥᱚᱫᱚᱨ ᱫᱟᱲᱮᱭᱟᱜ ᱱᱤᱭᱟᱹ ᱟᱵᱚᱣᱟᱜ ᱱᱚᱣᱟ ᱤᱭᱩᱴᱩᱵᱽ ᱪᱮᱱᱮᱞ ᱥᱤᱵᱤᱞ ᱚᱠᱛᱟ ᱨᱮ᱾ ᱥᱟᱶ ᱥᱟᱶᱛᱮ ᱱᱤᱭᱟᱹ ᱵᱷᱤᱰᱤᱭᱳ ᱥᱮᱭᱟᱨ ᱛᱟᱵᱚᱱ ᱯᱮ ᱟᱯᱮ ᱨᱮᱱ ᱜᱟᱛᱮ ᱠᱚ ᱴᱷᱮᱱ, ᱚᱠᱚᱭ ᱠᱚ ᱩᱱᱤ ᱵᱟᱵᱚᱫ ᱨᱮ ᱵᱟᱰᱟᱭ ᱥᱟᱱᱟᱭᱮᱫ ᱠᱚ᱾ ᱟᱨ ᱡᱩᱫᱤ ᱱᱤᱭᱟᱹ ᱪᱮᱱᱮᱞ ᱨᱮ ᱱᱟᱣᱟ ᱜᱮᱯᱮ ᱦᱮᱡ ᱠᱟᱱᱟ ᱛᱚᱵᱮ ᱥᱟᱵᱥᱠᱨᱟᱭᱤᱵ ᱛᱟᱵᱚᱱ ᱯᱮ, ᱥᱟᱶᱛᱮ ᱵᱮᱞ ᱟᱭᱠᱚᱱ ᱦᱚᱸ ᱫᱟᱵᱟᱣ ᱛᱟᱵᱚᱱ ᱯᱮ, ᱡᱮᱢᱚᱱ ᱚᱱᱠᱟ ᱜᱮ ᱱᱟᱣᱟ ᱱᱟᱣᱟ ᱵᱷᱤᱰᱤᱭᱳ ᱥᱟᱱᱟᱢ ᱠᱷᱚᱱ ᱢᱟᱲᱟᱝ ᱨᱮᱯᱮ ᱧᱟᱢ ᱫᱟᱲᱮᱭᱟᱜ᱾